ᱥᱟᱱᱟᱢ ᱠᱚᱜᱮ ᱥᱟᱹᱜᱩᱱ ᱫᱟᱨᱟᱢ, ᱥᱟᱶᱛᱮ ᱤᱧ ᱜᱮ ᱢᱟᱫᱷᱚᱵ ᱪᱚᱸᱫᱽᱨᱚ ᱥᱚᱨᱮᱱ᱾ ᱟᱫᱚ ᱛᱮᱦᱮᱧ ᱪᱟᱞᱟᱣᱮᱱ ᱦᱚᱞᱟ, ᱢᱟᱱᱮ 31/5/2025 ᱦᱤᱞᱳᱜ ᱡᱟᱦᱟᱸ ᱛᱷᱟᱱᱟ ᱨᱮ ᱢᱤᱫᱴᱟᱝ ᱰᱤᱥᱠᱟᱥᱚᱱ ᱦᱩᱭᱱᱟ ᱡᱮ ᱪᱟᱞᱟᱣᱮᱱ ᱫᱤᱱ ᱨᱮ ᱱᱚᱜᱼᱚᱭ ᱢᱮ 23 ᱛᱟᱹᱨᱤᱠᱷ ᱦᱤᱞᱳᱜ ᱡᱟᱦᱟᱸ ᱠᱚᱯᱛᱤᱫᱟ ᱵᱞᱚᱠ ᱨᱮᱭᱟᱜ ᱱᱮᱫᱟᱢ ᱨᱮ ᱡᱟᱦᱟᱸ ᱞᱮᱠᱟ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱱ ᱠᱷᱚᱱ ᱢᱤᱫᱴᱟᱝ ᱢᱤᱴᱤᱝ ᱠᱟᱛᱮ ᱡᱟᱦᱟᱸ ᱞᱮᱠᱟ ᱟᱠᱚ ᱢᱤᱫᱴᱟᱝ ᱱᱤᱭᱩᱡᱽ ᱠᱚ ᱯᱟᱥᱱᱟᱣ ᱞᱮᱫᱼᱟ ᱡᱮ ᱱᱤᱢᱟᱭ ᱢᱩᱨᱢᱩ ᱛᱤᱠᱤᱱ ᱤᱫᱤ ᱠᱟᱛᱮ, ᱟᱹᱞᱤᱧ ᱢᱟᱫᱷᱚᱵ ᱪᱚᱸᱫᱽᱨᱚ ᱥᱚᱨᱮᱱ ᱛᱤᱠᱤᱱ ᱤᱫᱤ ᱠᱟᱛᱮ, ᱟᱨ ᱚᱱᱟ ᱥᱟᱶᱛᱮ ᱠᱮᱥᱯᱟᱲᱟ ᱨᱮᱭᱟᱜ ᱡᱟᱦᱟᱸ ᱵᱷᱟᱸᱰᱟᱱ ᱦᱩᱭᱱᱟ, ᱛᱚ ᱚᱱᱟ ᱤᱫᱤ ᱠᱟᱛᱮ ᱡᱟᱦᱟᱸ ᱞᱮᱠᱟ ᱢᱚᱱᱛᱚᱵᱵᱚ ᱠᱚ ᱮᱢ ᱠᱮᱜᱼᱟ ᱠᱚ, ᱛᱚ ᱚᱱᱟ ᱤᱫᱤ ᱠᱟᱛᱮ ᱚᱸᱰᱮ ᱠᱚ ᱢᱮᱱ ᱞᱮᱫ ᱛᱟᱦᱮᱸᱫ ᱡᱮ ᱱᱚᱰᱮ ᱠᱚ ᱛᱟᱦᱮᱸ ᱠᱟᱱᱟ ᱚᱠᱚᱭ, ᱡᱮ ᱨᱚᱢᱮᱥ ᱦᱟᱸᱥᱫᱟ, ᱟᱨ ᱚᱱᱟ ᱥᱟᱶᱛᱮ ᱠᱚᱢᱚᱞ ᱞᱳᱪᱚᱱ ᱦᱮᱢᱵᱨᱚᱢ, ᱟᱨ ᱚᱱᱟ ᱥᱟᱶᱛᱮ ᱦᱚᱨᱤᱥ ᱪᱚᱸᱫᱽᱨᱚ ᱢᱩᱨᱢᱩ᱾ ᱛᱚ ᱱᱩᱠᱩ ᱱᱚᱣᱟ ᱢᱤᱫᱴᱟᱝ ᱡᱤᱱᱤᱥ ᱠᱚ ᱢᱮᱱ ᱞᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸᱭ ᱜᱮᱠᱚ ᱠᱟᱹᱢᱤᱭᱟ, ᱛᱚ ᱵᱷᱚᱵᱤᱥᱥᱚᱛ ᱨᱮ ᱡᱟᱦᱟᱸᱭ ᱠᱚ ᱠᱟᱹᱢᱤᱭᱟ, ᱛᱚ ᱩᱱᱠᱩ ᱫᱚ ᱱᱚᱰᱮ ᱵᱟᱞᱮ ᱠᱟᱹᱢᱤ ᱦᱚᱪᱚ ᱠᱚᱣᱟ ᱟᱨ ᱩᱱᱠᱩ ᱫᱚ ᱠᱚᱲᱟ ᱠᱩᱲᱤ ᱟᱱᱛᱮ ᱞᱮ ᱫᱟᱞ ᱠᱚᱣᱟ᱾ ᱟᱨ ᱚᱱᱟ ᱥᱟᱶᱛᱮ ᱡᱮ ᱱᱩᱠᱩ ᱫᱚ ᱟᱹᱫᱤᱵᱟᱹᱥᱤ, ᱢᱟᱱᱮ ᱟᱵᱚ ᱫᱚ ᱥᱟᱱᱛᱟᱲ ᱡᱟᱹᱛᱤ ᱠᱷᱚᱱ ᱫᱚ ᱛᱮᱦᱮᱧ ᱠᱷᱚᱱ ᱫᱚ ᱱᱩᱠᱩ ᱫᱚᱞᱮ ᱵᱟᱦᱨᱮ ᱠᱮᱫ ᱠᱚᱣᱟ ᱢᱮᱱᱛᱮ ᱱᱚᱣᱟ ᱠᱟᱛᱷᱟ ᱠᱚ ᱢᱮᱱ ᱞᱮᱜᱼᱟ᱾ ᱛᱚ ᱱᱚᱣᱟ ᱤᱫᱤ ᱠᱟᱛᱮ ᱡᱮᱛᱮ ᱵᱮᱲᱮ ᱱᱚᱣᱟ ᱫᱟᱞ ᱛᱚᱞ ᱨᱮᱭᱟᱜ ᱢᱟᱢᱞᱟ ᱦᱮᱡ ᱟᱠᱟᱱᱟ, ᱚᱱᱟ ᱤᱫᱤ ᱠᱟᱛᱮ ᱟᱹᱞᱤᱧ ᱢᱟᱫᱷᱚᱵ ᱪᱚᱸᱫᱽᱨᱚ ᱥᱚᱨᱮᱱ ᱟᱨ ᱚᱱᱟ ᱥᱟᱶᱛᱮ ᱱᱤᱢᱟᱭ ᱢᱩᱨᱢᱩ ᱛᱤᱠᱤᱱ ᱛᱮᱞᱤᱧ, ᱟᱹᱞᱤᱧ ᱵᱟᱱᱟ ᱦᱚᱲ ᱠᱚᱯᱛᱤᱭᱟ ᱛᱷᱟᱱᱟ ᱨᱮ ᱢᱤᱫᱴᱟᱝ ᱤᱱᱯᱷᱚᱨᱢᱮᱥᱚᱱ ᱞᱤᱧ ᱮᱢ ᱞᱮᱫ ᱛᱟᱦᱮᱸᱫ᱾ ᱛᱚ ᱚᱱᱟ ᱟᱫᱷᱟᱨ ᱛᱮᱜᱮ ᱦᱚᱞᱟ 31 ᱛᱟᱹᱨᱤᱠᱷ ᱦᱤᱞᱳᱜ ᱢᱟᱹᱡᱷᱤ ᱯᱟᱨᱜᱟᱱᱟ ᱢᱟᱦᱟᱞ ᱨᱮᱱ ᱚᱸᱰᱮ ᱩᱯᱚᱥᱛᱷᱤᱛ ᱠᱚ ᱛᱟᱦᱮᱸᱭᱟᱠᱚ ᱡᱮ ᱨᱚᱢᱮᱥ ᱦᱟᱸᱥᱫᱟ ᱟᱨ ᱚᱱᱟ ᱥᱟᱶᱛᱮ ᱵᱟᱹᱡᱩᱱ ᱦᱟᱸᱥᱫᱟ ᱟᱨ ᱚᱱᱟ ᱥᱟᱶ ᱠᱤᱱ ᱛᱟᱦᱮᱸᱭᱟ ᱫᱩᱠᱷᱤᱪᱟᱸᱫᱽ ᱢᱩᱨᱢᱩ, ᱱᱩᱠᱩ ᱛᱷᱟᱱᱟ ᱨᱮ ᱚᱸᱰᱮ ᱠᱚ ᱦᱚᱦᱚᱣᱟᱫ ᱠᱚ ᱛᱟᱦᱮᱸᱫ᱾ ᱚᱱᱟ ᱥᱟᱶᱛᱮ ᱟᱹᱞᱤᱧ ᱦᱚᱸᱞᱤᱧ ᱪᱟᱞᱟᱣᱟ᱾ ᱛᱚ ᱚᱱᱮ ᱡᱮ ᱡᱟᱦᱟᱸ 23 ᱛᱟᱹᱨᱤᱠᱷ ᱦᱤᱞᱳᱜ ᱡᱟᱦᱟᱸ ᱢᱤᱴᱤᱝ ᱠᱚ ᱠᱚᱨᱟᱣ ᱞᱮᱜᱼᱟ, ᱛᱚ ᱚᱱᱟ ᱡᱟᱦᱟᱸ ᱢᱚᱱᱛᱚᱵᱵᱚ ᱠᱚ ᱮᱢ ᱞᱮᱜᱼᱟ, ᱛᱚ ᱚᱱᱟᱜᱮ ᱛᱷᱟᱱᱟ, ᱢᱟᱱᱮ ᱟᱵᱚ OIC ᱥᱟᱢᱱᱟ ᱨᱮ ᱚᱸᱰᱮ ᱚᱱᱟ ᱟᱠᱚ ᱵᱷᱩᱞ ᱢᱮᱱᱛᱮ ᱟᱠᱚ ᱠᱚ ᱥᱤᱠᱟᱨ ᱠᱮᱜᱼᱟ, ᱵᱟᱝᱟ ᱴᱷᱤᱠ ᱡᱮ ᱟᱞᱮ ᱡᱟᱦᱟᱸ ᱞᱮ ᱢᱮᱱ ᱞᱮᱫ ᱛᱟᱦᱮᱸᱫ ᱚᱱᱟ ᱫᱚ ᱵᱷᱩᱞ ᱜᱮᱭᱟ ᱢᱮᱱᱛᱮ᱾ ᱟᱨ ᱚᱱᱟ ᱵᱷᱚᱵᱤᱥᱥᱚᱛ ᱨᱮ ᱱᱚᱝᱠᱟᱱᱟᱜ ᱠᱳᱱᱳᱥᱤ ᱚᱱᱠᱟᱱᱟᱜ ᱢᱚᱱᱛᱚᱵᱵᱚ ᱵᱟᱞᱮ ᱮᱢᱟ ᱥᱮ ᱟᱨ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱨᱮ ᱠᱳᱱᱳᱥᱤ ᱟᱞᱮ ᱵᱟᱫᱷᱟ ᱵᱟᱞᱮ ᱟᱹᱜᱩᱭᱟ᱾ ᱛᱚ ᱱᱚᱜᱼᱚ ᱱᱚᱝᱠᱟᱱᱟᱜ ᱟᱠᱚ ᱢᱤᱫᱴᱟᱝ ᱥᱤᱠᱟᱨᱳᱠᱛᱤ, ᱟᱠᱚ ᱚᱸᱰᱮ ᱢᱤᱫᱴᱟᱝ ᱟᱠᱚ ᱚᱸᱰᱮ ᱠᱚ ᱵᱟᱫᱽᱫᱷᱚᱛᱟᱢᱩᱞᱚᱠ ᱢᱤᱫᱴᱟᱝ ᱤᱭᱟᱹ ᱠᱚ ᱚᱞ ᱠᱮᱜᱼᱟ ᱠᱚ, ᱱᱚᱣᱟ ᱚᱱᱰᱟᱨᱴᱮᱠᱤᱝ ᱚᱞ ᱦᱩᱭᱟᱫ ᱠᱚᱣᱟ᱾ ᱪᱮ ᱚᱱᱰᱟᱨᱴᱮᱠᱤᱝ ᱨᱮ ᱱᱚᱣᱟ ᱠᱚ ᱚᱞ ᱠᱮᱜᱼᱟ ᱠᱚ ᱡᱮ ᱢᱟᱹᱡᱷᱤ ᱯᱟᱨᱜᱟᱱᱟ ᱢᱟᱦᱟᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱠᱚᱯᱛᱤᱯᱚᱫᱟ, ᱟᱨ ᱛᱚ ᱟᱠᱚᱣᱟᱜ ᱧᱩᱛᱩᱢ ᱠᱚ ᱚᱞ ᱠᱮᱜᱼᱟ ᱠᱚ ᱵᱟᱹᱡᱩᱱ ᱦᱟᱸᱥᱫᱟ, ᱚᱱᱟ ᱥᱟᱶᱛᱮ ᱨᱚᱢᱮᱥ ᱦᱟᱸᱥᱫᱟ ᱟᱨ ᱫᱩᱠᱷᱤᱪᱟᱸᱫᱽ ᱢᱩᱨᱢᱩ᱾ ᱛᱚ ᱱᱩᱠᱩ ᱦᱩᱭᱩᱜ ᱠᱟᱱᱟ ᱠᱚ ᱟᱵᱚ ᱢᱟᱹᱡᱷᱤ ᱯᱟᱨᱜᱟᱱᱟ ᱢᱟᱦᱟᱞ ᱨᱮᱱ ᱠᱟᱹᱢᱤᱭᱟᱹ ᱠᱟᱱᱟ ᱠᱚ᱾ ᱛᱚ ᱚᱱᱟ ᱥᱟᱶᱛᱮ ᱟᱠᱚ ᱱᱚᱰᱮ ᱠᱚ ᱚᱞ ᱠᱮᱜᱼᱟ ᱠᱚ ᱡᱮ ᱟᱞᱮ ᱵᱷᱚᱵᱤᱥᱥᱚᱛ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱡᱟᱦᱟᱸ ᱜᱮ ᱟᱠᱚᱣᱟᱜ ᱠᱟᱹᱢᱤ ᱦᱚᱨᱟ ᱦᱩᱭᱩᱜ, ᱱᱚᱣᱟ ᱠᱟᱹᱢᱤ ᱦᱚᱨᱟ ᱨᱮ ᱠᱳᱱᱳᱥᱤ ᱟᱞᱮ ᱵᱟᱫᱷᱟ ᱵᱟᱞᱮ ᱥᱨᱤᱥᱴᱤᱭᱟ᱾ ᱛᱚ ᱱᱚᱣᱟ ᱟᱠᱚ ᱠᱚ ᱚᱞ ᱦᱚᱴᱚ ᱠᱟᱜᱼᱟ ᱠᱚ, ᱢᱤᱫ ᱨᱚᱠᱚᱢ ᱟᱠᱚ ᱵᱷᱩᱞ ᱠᱚ ᱥᱣᱤᱠᱟᱨ ᱠᱮᱜᱼᱟ ᱟᱨ ᱟᱠᱚ ᱥᱚᱝᱜᱚᱴᱷᱚᱱ ᱯᱟᱦᱴᱟ ᱥᱮᱱ ᱠᱷᱚᱱ ᱱᱚᱣᱟ ᱠᱚ ᱢᱮᱱ ᱠᱮᱜᱼᱟ, ᱵᱟᱝ ᱠᱟᱛᱷᱟᱱ, ᱵᱟᱞᱮ ᱱᱚᱣᱟ ᱡᱟᱦᱟᱱᱟᱜ ᱠᱟᱹᱢᱤ ᱥᱟᱱᱟ ᱯᱮᱭᱟ, ᱟᱯᱮ ᱯᱮ ᱠᱟᱹᱢᱤ ᱫᱟᱲᱮᱭᱟᱜᱼᱟ, ᱦᱮᱞᱟ, ᱢᱮᱱᱠᱷᱟᱱ ᱚᱱᱟᱨᱮ ᱟᱞᱮ ᱠᱳᱱᱳᱥᱤ ᱯᱨᱚᱠᱟᱨ ᱵᱟᱞᱮ ᱦᱚᱥᱛᱚᱠᱷᱮᱯᱟ᱾ ᱛᱚ ᱢᱤᱫᱴᱮᱱ ᱡᱤᱱᱤᱥ ᱱᱚᱣᱟ ᱡᱮ ᱡᱟᱦᱟᱸ ᱟᱠᱚ ᱠᱚ ᱢᱮᱱᱮᱫ ᱛᱟᱦᱮᱸᱫ ᱡᱮ ᱱᱚᱣᱟ ᱪᱟᱞᱟᱣᱮᱱ 23 ᱛᱟᱹᱨᱤᱠᱷ ᱦᱤᱞᱳᱜ ᱡᱟᱦᱟᱸ ᱢᱤᱴᱤᱝ ᱨᱮ ᱟᱠᱚ ᱡᱟᱦᱟᱸ ᱞᱮᱠᱟ ᱠᱚ ᱢᱮᱱᱮᱫᱼᱟ, ᱛᱚ ᱚᱱᱟ ᱡᱤᱱᱤᱥ ᱜᱮ ᱟᱠᱚ ᱵᱷᱟᱹᱵᱤᱭᱮᱫ ᱛᱟᱦᱮᱱ ᱠᱚ ᱡᱮ ᱱᱚᱣᱟ ᱤᱫᱤ ᱠᱟᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱞᱮ ᱵᱚᱨᱚ ᱦᱚᱪᱚ ᱠᱚᱣᱟ᱾ ᱢᱮᱱᱠᱷᱟᱱ ᱱᱚᱣᱟ ᱜᱮ ᱢᱤᱫᱴᱮᱱ ᱥᱟᱫᱷᱟᱨᱚᱱᱚ ᱜᱮᱭᱟᱱᱚ ᱟᱵᱚᱣᱟᱜ ᱢᱤᱫᱴᱟᱝ ᱱᱚᱣᱟ ᱢᱟᱹᱡᱷᱤ ᱯᱟᱨᱜᱟᱱᱟ ᱢᱟᱦᱟᱞ ᱠᱚᱣᱟᱜ ᱡᱟᱦᱟᱸᱭ ᱢᱤᱫᱴᱟᱝ ᱡᱟᱦᱟᱸᱭ ᱠᱚ ᱛᱟᱦᱮᱸ ᱠᱟᱱᱟ, ᱩᱱᱠᱩ ᱢᱟ ᱡᱷᱚᱛᱚ ᱦᱚᱲ ᱠᱟᱱᱟ ᱠᱚ ᱢᱤᱫᱴᱟᱝ ᱵᱚᱭᱚᱥᱠᱚ ᱦᱚᱲ ᱠᱟᱱᱟ ᱠᱚ᱾ ᱛᱚ ᱩᱱᱠᱩ ᱢᱤᱫᱴᱟᱝ ᱥᱟᱫᱷᱟᱨᱚᱱᱚ ᱜᱮᱭᱟᱱ ᱦᱚᱸ ᱤᱱᱟᱹ ᱢᱤᱫᱴᱟᱝ ᱵᱟᱹᱱᱩᱜ ᱟᱱᱟ ᱡᱮ ᱦᱚᱲ ᱛᱮᱦᱮᱧ ᱩᱱᱠᱩ ᱩᱥᱠᱟᱹᱣ ᱠᱟᱛᱮ, ᱩᱱᱠᱩ ᱛᱮᱦᱮᱧ ᱫᱟᱞ ᱛᱚᱞ ᱨᱮᱭᱟᱜ ᱢᱟᱢᱞᱟ ᱵᱚ ᱟᱹᱜᱩᱭᱮᱫᱼᱟ, ᱢᱤᱫᱴᱟᱝ ᱚᱯᱨᱟᱫᱷᱤᱠ ᱢᱟᱢᱞᱟ ᱵᱚ ᱟᱹᱜᱩᱭᱮᱫᱼᱟ, ᱡᱟᱦᱟᱸᱭ ᱢᱤᱫᱴᱟᱝ ᱱᱤᱨᱤᱦᱚ ᱦᱚᱲ ᱠᱟᱱᱟ ᱵᱚ, ᱩᱱᱠᱩ ᱛᱮᱦᱮᱧ ᱚᱯᱨᱟᱫᱷᱤ ᱵᱚ ᱥᱟᱡᱟᱣᱮᱫ ᱠᱚᱣᱟ᱾ ᱵᱤᱪᱟᱹᱨ ᱨᱮᱭᱟᱜ ᱠᱟᱛᱷᱟ ᱫᱚ ᱱᱚᱜᱼᱚ ᱱᱚᱰᱮ ᱠᱟᱱᱟ᱾ ᱡᱮᱠᱳᱱᱳᱥᱤ ᱢᱤᱫᱴᱟᱝ ᱨᱤᱯᱷᱚᱨᱢᱮᱥᱚᱱ ᱠᱟᱹᱢᱤ ᱦᱩᱭᱩᱜ ᱢᱟᱱᱮ ᱥᱚᱢᱟᱡᱽ ᱨᱮ, ᱢᱤᱫᱴᱟᱝ ᱥᱚᱢᱟᱡᱽ ᱥᱚᱝᱥᱠᱟᱨ ᱠᱟᱹᱢᱤ ᱦᱩᱭᱩᱜ ᱢᱟᱱᱮ ᱵᱟᱫᱚ ᱵᱤᱵᱟᱫ ᱫᱚ ᱢᱮᱱᱟᱜ ᱜᱮᱭᱟ᱾ ᱢᱮᱱᱠᱷᱟᱱ ᱥᱚᱝᱜᱚᱴᱷᱚᱱ ᱡᱮᱦᱮᱛᱩ ᱢᱮᱱᱟᱜᱼᱟ, ᱥᱚᱝᱜᱚᱴᱷᱚᱱ ᱯᱟᱦᱴᱟ ᱥᱮᱱ ᱠᱷᱚᱱ ᱫᱟᱞ ᱛᱚᱞ ᱨᱮᱭᱟᱜ ᱢᱟᱢᱞᱟ ᱟᱹᱜᱩ ᱨᱮᱭᱟᱜ ᱱᱚᱰᱮ ᱟᱵᱚᱥᱭᱚᱠᱚᱛᱟ ᱛᱮᱦᱮᱧ ᱫᱚ ᱱᱚᱰᱮ ᱫᱚ ᱵᱟᱹᱱᱩᱜ ᱟᱱᱟ᱾ ᱱᱚᱰᱮ ᱫᱚ ᱵᱤᱪᱟᱹᱨ ᱵᱮᱵᱚᱥᱛᱷᱟ ᱨᱮᱭᱟᱜ, ᱱᱚᱰᱮ ᱫᱚ ᱵᱤᱪᱟᱹᱨ ᱫᱷᱟᱨᱟ ᱨᱮᱭᱟᱜ ᱱᱚᱰᱮ ᱫᱚ ᱞᱟᱹᱲᱦᱟᱹᱭ ᱢᱮᱱᱟᱜᱼᱟ᱾ ᱵᱤᱪᱟᱹᱨ ᱫᱷᱟᱨᱟᱛᱮ ᱞᱟᱹᱲᱦᱟᱹᱭ ᱦᱩᱭᱩᱜᱼᱟ᱾ ᱢᱟᱹᱡᱷᱤ ᱯᱟᱨᱜᱟᱱᱟ ᱢᱟᱦᱟᱞ ᱟᱨ ᱚᱱᱟ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱵᱤᱪᱟᱹᱨ ᱫᱷᱟᱨᱟ, ᱱᱚᱣᱟ ᱛᱮᱦᱮᱧ ᱱᱚᱰᱮ ᱛᱮᱦᱮᱧ ᱠᱚᱢᱯᱮᱭᱟᱨ ᱦᱩᱭᱩᱜᱼᱟ᱾ ᱚᱠᱚᱭᱟᱜ ᱵᱤᱪᱟᱹᱨ ᱫᱷᱟᱨᱟ ᱡᱚᱛᱚ ᱠᱷᱚᱱ ᱵᱮᱥᱟ ᱟᱨ ᱱᱤᱛᱚᱜᱟᱜ ᱥᱚᱢᱟᱡᱽ ᱨᱮ ᱚᱠᱚᱭᱟᱜ ᱵᱤᱪᱟᱹᱨ ᱫᱷᱟᱨᱟ ᱜᱨᱚᱦᱚᱬᱡᱳᱜᱽᱜᱚ ᱢᱮᱱᱟᱜᱼᱟ, ᱚᱱᱟ ᱜᱨᱚᱦᱚᱬ ᱦᱩᱭᱩᱜᱼᱟ᱾ ᱚᱱᱟ ᱟᱫᱷᱟᱨ ᱛᱮ ᱥᱚᱢᱟᱡᱽ ᱮ ᱛᱟᱲᱟᱢᱟ᱾ ᱟᱨ ᱥᱮᱫᱟᱭ ᱥᱮᱫᱟᱭ ᱢᱮᱱ ᱠᱟᱛᱮ ᱛᱮᱦᱮᱧ ᱟᱵᱚᱨᱮᱱ ᱦᱚᱲ ᱛᱟᱭᱚᱢ ᱥᱮᱱ ᱫᱚ ᱟᱞᱚᱵᱚ ᱰᱷᱟᱠᱟ ᱠᱚᱢᱟ ᱵᱚ᱾ ᱟᱨ ᱱᱚᱣᱟ ᱡᱮ ᱟᱵᱚ ᱫᱚ ᱢᱮᱱᱟ, ᱵᱟᱝ, ᱥᱮᱫᱟᱭ ᱡᱟᱦᱟᱸ ᱞᱮᱠᱟ ᱛᱟᱦᱮᱸ ᱠᱟᱱᱟ, ᱟᱵᱚ ᱫᱚ ᱛᱮᱦᱮᱧ ᱚᱱᱠᱟ ᱜᱮᱵᱚ ᱛᱟᱦᱮᱱᱟ᱾ ᱥᱮᱫᱟᱭᱟᱜ ᱫᱚ ᱛᱮᱦᱮᱧ ᱫᱚ ᱪᱮᱫ ᱦᱚᱸ ᱵᱟᱹᱱᱩᱜ ᱟᱱᱟ᱾ ᱛᱮᱬᱩ ᱱᱚᱣᱟ ᱢᱟᱹᱡᱷᱤ ᱯᱟᱨᱜᱟᱱᱟ ᱢᱟᱦᱟᱞ ᱨᱤᱱ ᱡᱟᱦᱟᱸᱭ ᱜᱮ ᱚᱱᱟ ᱯᱟᱹᱪᱷᱞᱟᱹ ᱨᱮ ᱡᱟᱦᱟᱸᱭ ᱜᱮ ᱢᱮᱱᱟᱜ ᱠᱚ, ᱩᱱᱠᱩ ᱠᱚᱣᱟᱜ ᱵᱷᱤᱰᱤᱭᱳ ᱫᱚ ᱛᱟᱭᱚᱢ ᱛᱮᱵᱚ ᱟᱹᱜᱩᱭᱟ᱾ ᱢᱮᱱᱠᱷᱟᱱ ᱪᱟᱞᱟᱣᱮᱱ 31 ᱛᱟᱹᱨᱤᱠᱷ ᱦᱤᱞᱳᱜ, ᱢᱟᱱᱮ ᱱᱚᱜᱼᱚᱭ ᱢᱮ 31 ᱛᱟᱹᱨᱤᱠᱷ ᱦᱤᱞᱳᱜ ᱡᱟᱦᱟᱸ ᱛᱷᱟᱱᱟ ᱨᱮᱠᱚ ᱪᱟᱞᱟᱣ ᱮᱱᱟ, ᱱᱚᱣᱟ ᱫᱚ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱱ ᱠᱷᱚᱱ ᱟᱠᱚᱣᱟᱜ ᱢᱤᱫᱴᱟᱝ, ᱱᱚᱣᱟ ᱢᱤᱫᱴᱟᱝ ᱫᱩᱨᱵᱚᱞᱚᱛᱟ ᱟᱠᱚ ᱚᱸᱰᱮ ᱠᱚ ᱥᱣᱤᱠᱟᱨ ᱠᱮᱫ ᱛᱟᱠᱚᱣᱟ ᱠᱚ᱾ ᱟᱨ ᱚᱱᱟ ᱥᱟᱶᱛᱮ ᱟᱠᱚ ᱱᱚᱣᱟ ᱫᱚᱠᱚ ᱥᱣᱤᱠᱟᱨ ᱠᱮᱜᱼᱟ ᱡᱮ ᱵᱟᱝ, ᱟᱞᱮᱭᱟᱜ ᱵᱷᱩᱞ ᱦᱩᱭᱩᱜ ᱠᱟᱱᱟ ᱢᱮᱱᱛᱮ, ᱵᱷᱚᱵᱤᱥᱥᱚᱛ ᱨᱮ ᱱᱚᱣᱟ ᱟᱞᱮᱭᱟᱜ ᱵᱷᱩᱞ ᱵᱟᱭ ᱦᱩᱭᱩᱜᱼᱟ᱾ ᱟᱨ ᱚᱱᱟ ᱥᱟᱶᱛᱮ ᱟᱹᱞᱤᱧ ᱦᱚᱸᱠᱚ ᱢᱮᱛᱟᱫ ᱞᱮ ᱛᱟᱦᱮᱸᱫ, ᱵᱟᱝ ᱠᱟᱛᱷᱟᱱ, ᱢᱟᱹᱡᱷᱤ ᱯᱟᱨᱜᱟᱱᱟ ᱢᱟᱦᱟᱞᱟᱜ ᱠᱟᱹᱢᱤᱨᱮ ᱟᱯᱮ ᱟᱞᱚᱯᱮ ᱦᱚᱥᱛᱚᱠᱷᱮᱯᱟ᱾ ᱟᱫᱚ ᱟᱹᱞᱤᱧ ᱞᱤᱧ ᱢᱮᱛᱟᱫ ᱠᱚ ᱛᱟᱦᱮᱸᱫ ᱡᱮ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱱ ᱠᱷᱚᱱ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱨᱮᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱠᱳᱱᱳᱥᱤ ᱢᱤᱫ ᱫᱤᱱ ᱜᱟᱱ ᱛᱮᱦᱚᱸ ᱠᱳᱱᱳᱥᱤ ᱟᱯᱮ ᱫᱚ ᱵᱟᱭ ᱚᱥᱩᱵᱤᱫᱷᱟ ᱟᱠᱟᱫ ᱯᱮᱭᱟ, ᱟᱯᱮ ᱯᱮ ᱠᱟᱹᱢᱤ ᱫᱟᱲᱮᱭᱟᱜᱼᱟ, ᱪᱮᱫ ᱚᱥᱩᱵᱤᱫᱷᱟ ᱵᱟᱝ ᱠᱟᱱᱟ᱾ ᱟᱫᱚ ᱚᱱᱟ ᱠᱚ ᱢᱮᱱᱫᱟ, ᱵᱟᱝ ᱠᱟᱛᱷᱟ, ᱚᱱᱟ ᱠᱟᱛᱷᱟ ᱠᱟᱹᱴᱤᱡ ᱚᱞ ᱧᱚᱜ ᱵᱤᱱ ᱡᱮ ᱟᱞᱚᱯᱮ, ᱵᱟᱯᱮ ᱚᱥᱩᱵᱤᱫᱷᱟᱭᱟ᱾ ᱦᱚᱸ, ᱴᱷᱤᱠ ᱜᱮᱭᱟ ᱛᱚᱵᱮ, ᱟᱞᱮ ᱢᱟ ᱵᱟᱞᱮ ᱚᱥᱩᱵᱤᱫᱷᱟᱭᱮᱫ ᱜᱮᱭᱟ ᱥᱮ ᱵᱟᱞᱮ ᱚᱥᱩᱵᱤᱫᱷᱟᱭᱟ, ᱢᱮᱱᱠᱷᱟᱱ ᱱᱚᱣᱟ ᱵᱤᱪᱟᱹᱨ ᱫᱷᱟᱨᱟ ᱨᱮᱭᱟᱜ ᱞᱟᱹᱲᱦᱟᱹᱭ ᱫᱚ ᱛᱟᱦᱮᱱ ᱜᱮᱭᱟ᱾ ᱵᱤᱪᱟᱹᱨ ᱫᱷᱟᱨᱟ ᱨᱮᱭᱟᱜ ᱞᱟᱹᱲᱦᱟᱹᱭ ᱫᱚ ᱛᱟᱦᱮᱱ ᱜᱮᱭᱟ᱾ ᱚᱠᱚᱭᱟᱜ ᱵᱤᱪᱟᱹᱨ ᱫᱷᱟᱨᱟ ᱠᱚ ᱜᱨᱚᱦᱚᱬᱟᱠᱚ, ᱚᱱᱟ ᱵᱤᱪᱟᱹᱨ ᱫᱷᱟᱨᱟ ᱦᱚᱲ ᱚᱱᱟᱭ ᱟᱯᱱᱟᱨᱟ ᱟᱨ ᱚᱱᱟᱛᱮ ᱛᱟᱲᱟᱢᱟᱭ᱾ ᱛᱚ ᱠᱟᱛᱷᱟ ᱱᱚᱜᱼᱚ ᱱᱚᱰᱮ ᱠᱟᱱᱟ᱾ ᱛᱮᱬᱩ ᱱᱚᱣᱟ ᱤᱫᱤ ᱠᱟᱛᱮ ᱵᱷᱤᱰᱤᱭᱳ ᱡᱟᱹᱥᱛᱤ ᱵᱟᱹᱞᱤᱧ ᱢᱟᱨᱟᱝ ᱮᱜᱼᱟ᱾ ᱢᱟ ᱛᱚᱵᱮ ᱟᱨ ᱦᱤᱡᱩᱜ ᱠᱟᱱ ᱫᱤᱱ ᱨᱮ, ᱟᱜᱟᱢᱟᱜ ᱦᱤᱡᱩᱜ ᱠᱟᱱ ᱵᱷᱤᱰᱤᱭᱳ ᱨᱮ ᱟᱨ ᱫᱚᱥᱨᱟ ᱵᱚᱱ ᱧᱟᱯᱟᱢᱟ᱾ ᱢᱟ ᱛᱚᱵᱮ ᱟᱹᱞᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾